ᱥᱟᱱᱟᱢ ᱠᱚᱜᱮ ᱡᱚᱦᱟᱨ, ᱪᱮᱫ ᱞᱮᱠᱟ ᱢᱮᱱᱟᱜ ᱯᱮᱭᱟ? ᱱᱟᱣᱟ ᱵᱞᱚᱜ ᱨᱮ ᱞᱟᱹᱜᱤᱫ ᱟᱯᱮ ᱠᱚ ᱡᱷᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱪᱚᱠᱞᱮᱴ ᱰᱮ, ᱪᱚᱠᱞᱮᱴ ᱢᱟ ᱩᱱᱤ ᱢᱟ ᱵᱟᱭ ᱡᱚᱢ ᱜᱮᱭᱟ, ᱚᱱᱟ ᱠᱷᱟᱹᱛᱤᱨ ᱛᱮ ᱢᱤᱫᱴᱤᱡ ᱟᱞᱜᱟ ᱡᱤᱱᱤᱥ ᱟᱹᱜᱩ ᱠᱟᱹᱫᱟᱹᱧ᱾ ᱟᱨ ᱡᱮᱛᱠᱤ ᱫᱟᱲᱮ ᱠᱟᱹᱫᱟᱹᱧ ᱨᱟᱹᱥᱠᱟᱹ ᱛᱮ ᱮᱢᱟ ᱠᱟᱹᱫᱟᱹᱧ, ᱚᱱᱠᱟ ᱢᱟ ᱟᱫᱚ ᱰᱮᱭᱨᱤ ᱢᱤᱞᱠ ᱠᱤ ᱠᱮᱰᱵᱚᱨᱤ 500 ᱴᱟᱠᱟ, 200 ᱴᱟᱠᱟ ᱡᱤᱱᱤᱥ ᱢᱟ ᱵᱟᱝ ᱮᱢ ᱫᱟᱲᱮᱭᱟᱜ ᱜᱤᱭᱟᱹᱧ, ᱡᱷᱚᱛᱚ ᱦᱚᱲ ᱵᱟᱰᱟᱭ ᱜᱮᱭᱟ ᱠᱚ ᱤᱧ ᱢᱟ ᱠᱟᱹᱴᱤᱡ ᱪᱩᱞᱩᱝ ᱨᱮᱸᱜᱮᱡ ᱦᱚᱲ ᱠᱟᱹᱱᱟᱹᱧ᱾ ᱟᱨ ᱪᱮᱫ ᱞᱤᱧ ᱥᱚᱦᱟᱜᱤ ᱚᱠᱟᱭᱮᱱᱟᱭ, ᱩᱱᱤ ᱠᱟᱹᱴᱤᱡ ᱪᱩᱞᱩᱝ ᱪᱚᱠᱞᱮᱴ ᱨᱮ ᱠᱟᱹᱴᱤᱡ ᱪᱩᱞᱩᱝ ᱮᱢᱟᱭ ᱞᱟᱹᱜᱤᱫ᱾ ᱠᱟᱹᱢᱤ ᱨᱮ ᱵᱮᱥᱛᱚ, ᱵᱟᱭ ᱵᱟᱰᱟᱭᱟ ᱡᱮ ᱪᱮᱫ ᱠᱚ ᱟᱹᱜᱩ ᱠᱟᱹᱫᱟᱹᱧ ᱨᱟᱹᱥᱠᱟᱹ ᱛᱮ᱾ ᱦᱮᱞᱳ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱤᱧ ᱫᱚ ᱞᱮᱴ ᱟᱠᱟᱱᱟᱹᱧ, ᱠᱟᱨᱚᱱ ᱱᱤᱛᱚᱜ ᱫᱚ ᱚᱞᱨᱮᱰᱤ 11:30 ᱜᱟᱱ ᱵᱟᱡᱟᱭᱮᱱᱟ᱾ ᱤᱧ ᱞᱟᱹᱜᱤᱫ ᱦᱟᱹᱠᱩ ᱟᱹᱜᱩ ᱠᱟᱢ? ᱛᱮᱦᱮᱧ ᱫᱚ ᱢᱟᱱᱮ ᱵᱟᱯ ᱨᱮ᱾ ᱯᱩᱨᱟᱹ ᱛᱮᱦᱮᱧ ᱫᱚ ᱯᱩᱨᱟᱹ ᱡᱤᱣᱤᱫ ᱦᱟᱹᱠᱩ ᱟᱹᱜᱩ ᱠᱟᱹᱧ, ᱯᱩᱨᱟᱹ ᱢᱟᱱᱮ ᱡᱤᱣᱤᱫ ᱡᱤᱣᱤᱫ ᱤᱭᱟᱹᱜ ᱠᱟᱱ ᱛᱟᱦᱮᱸᱫ᱾ ᱟᱭᱳ, ᱜᱚᱡ ᱠᱮᱫᱮᱭᱟᱢ? ᱦᱮᱸ? ᱯᱟᱯ ᱦᱚᱪᱚ ᱠᱮᱫᱮᱭᱟᱢ? ᱮᱠ ᱡᱤᱵᱚ ᱦᱚᱛᱛᱟ ᱠᱮᱜᱼᱟᱢ? ᱪᱷᱤ, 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 ᱪᱮᱫ ᱞᱟᱹᱭᱟᱹᱧ, ᱡᱚᱢ ᱞᱟᱹᱜᱤᱫ ᱱᱩᱭ ᱨᱟᱝᱠᱷᱟ, ᱤᱧ ᱦᱩᱭ ᱞᱮᱠᱷᱟᱱ ᱡᱚᱢ ᱦᱚᱸ ᱵᱟᱝ ᱡᱚᱢ ᱠᱤᱧ᱾ ᱠᱤᱱᱛᱩ ᱟᱢ ᱢᱟ ᱪᱤᱠᱮᱱ ᱠᱚᱦᱚᱸ ᱡᱚᱢ ᱜᱮᱭᱟᱢ᱾ ᱪᱤᱠᱮᱱ ᱵᱟᱢ ᱡᱚᱢ ᱜᱮᱭᱟ ᱟᱢ ᱠᱤ? ᱮᱠᱪᱩᱭᱮᱞᱤ ᱵᱟᱰᱟᱭ ᱜᱤᱭᱟᱹᱧ ᱱᱚᱣᱟ ᱠᱚ ᱠᱷᱟᱨᱟᱯ ᱜᱮᱭᱟ᱾ ᱦᱚᱲᱢᱚ ᱞᱟᱹᱜᱤᱫ ᱯᱨᱚᱴᱤᱱ ᱵᱟ᱾ ᱠᱤᱱᱛᱩ ᱢᱟᱱᱮ ᱱᱚᱣᱟ ᱫᱚ ᱣᱮᱥᱴ ᱞᱮᱠᱷᱟᱱ ᱠᱷᱟᱨᱟᱯ ᱜᱮᱭᱟ᱾ ᱡᱩᱫᱤ ᱱᱚᱣᱟ ᱡᱚᱢᱮᱫ ᱟᱞᱟᱝ ᱟᱨ ᱱᱚᱣᱟ ᱡᱚᱢ ᱠᱟᱛᱮ ᱡᱩᱫᱤ ᱵᱟᱧᱪᱟᱜ ᱠᱟᱱᱟ ᱞᱟᱝ, ᱛᱟᱦᱞᱮ ᱤᱧ ᱵᱟᱝ ᱵᱟᱰᱟᱭ ᱱᱚᱣᱟ ᱵᱤᱥᱚᱭ ᱛᱮ᱾ ᱱᱟᱭ, ᱱᱟᱭ᱾ ᱪᱚᱠᱞᱮᱴ ᱰᱮ ᱢᱟ, ᱟᱢ ᱢᱟ ᱪᱚᱠᱞᱮᱴ ᱢᱟ ᱵᱟᱝ ᱡᱚᱢ ᱜᱮᱭᱟᱢ᱾ ᱚᱱᱟ ᱠᱷᱟᱹᱛᱤᱨ ᱛᱮ ᱟᱢ ᱚᱠᱟ ᱠᱩᱥᱤᱭᱟᱜ ᱜᱮᱭᱟᱢ ᱚᱱᱟ ᱜᱮ ᱟᱹᱜᱩ ᱠᱮᱫ ᱢᱮ᱾ ᱠᱩᱥᱤᱜ ᱜᱮᱭᱟᱢ ᱨᱮ? ᱪᱚᱠᱞᱮᱴ ᱟᱞᱚᱢ ᱵᱷᱟᱹᱵᱤᱭᱟ ᱡᱮ ᱪᱚᱠᱞᱮᱴ ᱰᱮ ᱨᱮ ᱪᱚᱠᱞᱮᱴ ᱧᱮᱞᱟ᱾ ᱤᱧᱟᱹᱜ ᱫᱩᱞᱟᱹᱲ ᱧᱮᱞ ᱛᱤᱧ ᱢᱮ᱾ ᱪᱚᱠᱞᱮᱴ ᱰᱮ ᱨᱮ ᱟᱹᱜᱩ ᱠᱟᱫᱤᱧᱟᱭ ᱪᱮᱫ ᱱᱚᱣᱟ ᱫᱚ? ᱠᱚᱴᱠᱚᱴᱤ᱾ ᱛᱟᱦᱞᱮ ᱠᱤ ᱠᱚᱴᱠᱚᱴᱤ ᱰᱮ ᱛᱮᱦᱮᱧ ᱫᱚ? ᱤᱧ ᱴᱷᱮᱱ ᱫᱚ ᱛᱮᱦᱮᱧ ᱛᱟᱦᱞᱮ ᱠᱚᱴᱠᱚᱴᱤ ᱰᱮ᱾ ᱪᱚᱞᱚ ᱛᱟᱦᱞᱮ ᱛᱮᱦᱮᱧ ᱫᱚ ᱦᱟᱹᱠᱩ ᱨᱮᱥᱤᱯᱤ᱾ ᱵᱟᱯᱨᱮ᱾ ᱮᱢᱟᱹᱧ ᱢᱮ, ᱤᱧ ᱦᱚᱸ ᱠᱟᱹᱴᱤᱡ ᱪᱩᱞᱩᱝ ᱮᱢᱟᱹᱧ ᱢᱮ, ᱚᱱᱠᱟ ᱫᱚ ᱵᱟᱝᱟ ᱡᱮ ᱤᱧ ᱮᱢ ᱟᱠᱟᱫ ᱢᱤᱧ ᱢᱟᱱᱮ᱾ ᱦᱟᱭ ᱢᱮ, ᱦᱟᱭ ᱢᱮ, ᱦᱟᱭ ᱢᱮ, ᱦᱟᱭ ᱢᱮ, ᱦᱟᱭ ᱢᱮ᱾ ᱟᱹᱰᱤ ᱫᱤᱱ ᱯᱚᱨᱮ ᱱᱚᱣᱟ ᱢᱟᱱᱮ ᱢᱮᱞᱟ ᱠᱚᱨᱮ ᱡᱚᱢ ᱜᱮ᱾ ᱟᱢ ᱚᱠᱟ ᱠᱷᱚᱱ ᱟᱹᱜᱩ ᱠᱮᱜᱼᱟᱢ ᱱᱚᱣᱟ ᱫᱚ? ᱟᱢᱟᱜ ᱠᱩᱥᱤ ᱤᱧ ᱵᱟᱰᱟᱭ ᱫᱟᱲᱮᱭᱟᱜ ᱠᱟᱹᱱᱟᱹᱧ, ᱚᱱᱟ ᱵᱟᱝ ᱧᱮᱞᱮᱜᱼᱟ᱾ ᱡᱟᱹᱥᱛᱤ ᱵᱟᱝ ᱰᱤᱥᱴᱟᱨᱵᱤᱧ, ᱵᱟᱠᱷᱟᱱ ᱤᱧᱟᱹᱜ ᱪᱚᱸᱫᱟ ᱢᱟᱱᱮ, ᱤᱧᱟᱹᱜ ᱡᱚᱢᱟᱜ ᱠᱷᱟᱨᱟᱯᱚᱜ ᱛᱤᱧᱟ᱾ ᱩᱱᱤ ᱱᱚᱝᱠᱟ ᱜᱮ ᱯᱟᱜᱽᱞᱤ ᱜᱮᱭᱟᱭ᱾ ᱡᱟᱹᱥᱛᱤ ᱩᱱᱤ ᱥᱟᱞᱟᱜ ᱯᱮᱲᱟᱭᱤᱧ, ᱟᱨ ᱪᱚᱸᱫᱟ ᱦᱚᱸ ᱴᱷᱤᱠ ᱥᱮ ᱵᱟᱭ ᱪᱚᱸᱫᱟᱭᱟ, ᱥᱚᱴ ᱠᱚ ᱪᱚᱸᱫᱟᱭᱟ᱾ ᱛᱚ ᱡᱟᱹᱥᱛᱤ ᱵᱟᱝ ᱰᱤᱥᱴᱟᱵᱤᱧ, ᱴᱮᱥᱴᱤ ᱡᱚᱢ ᱥᱟᱱᱟᱧ ᱠᱟᱱᱟ, ᱛᱚ ᱩᱱᱤ ᱴᱮᱥᱴᱤ ᱜᱮ ᱵᱮᱱᱟᱣ ᱦᱚᱪᱚᱭ ᱯᱮ᱾ ᱡᱚᱢ ᱡᱚᱠᱷᱟᱡ ᱮᱠᱟᱛᱨᱮ ᱫᱮᱠᱷᱟᱣ ᱟᱯᱮᱧ ᱪᱮᱫᱠᱟ ᱯᱷᱞᱮᱵᱟᱨ ᱦᱩᱭ ᱟᱠᱟᱱᱟ, ᱪᱮᱫᱠᱟ ᱴᱮᱥᱴ ᱦᱩᱭ ᱟᱠᱟᱱᱟ, ᱟᱯᱮ ᱥᱟᱞᱟᱜ ᱫᱮᱠᱷᱟᱣ ᱟᱯᱮᱧ᱾ ᱢᱮᱱᱩ ᱚᱞᱨᱮᱰᱤ ᱨᱮᱰᱤ, ᱦᱟᱹᱠᱩ ᱩᱛᱩ ᱟᱨ ᱫᱟᱠᱟ ᱥᱟᱶᱛᱮ ᱢᱟᱪᱷᱚ ᱨᱮᱱᱟᱜ ᱜᱷᱟᱱᱴᱚ ᱞᱟᱹᱭ ᱜᱮᱭᱟ ᱠᱚ᱾ ᱚᱠᱟᱭᱮᱱᱟᱢ ᱥᱚᱦᱟᱜᱤ? ᱡᱚ, ᱡᱚ, ᱞᱮ ᱨᱮᱸᱜᱮᱡ ᱩᱛᱟᱹᱨ ᱟᱠᱟᱫᱤᱧᱟ ᱟᱨ ᱥᱤᱛᱩᱝ ᱨᱮ ᱫᱩᱲᱩᱵ ᱟᱠᱟᱱᱟᱞᱤᱧ ᱨᱟᱵᱟᱝ ᱛᱮ ᱛᱷᱟᱨ ᱛᱷᱟᱨᱟᱛᱮ᱾ ᱟᱨ ᱟᱢ ᱦᱮᱡ ᱮᱱ ᱞᱟᱹᱜᱤᱫ? ᱛᱟᱞᱮᱭᱟ ᱟᱞᱮ, ᱱᱩᱭ ᱜᱮ ᱟᱜᱮ ᱪᱟᱠᱷᱟ ᱦᱚᱪᱚᱭᱤᱧ᱾ ᱤᱧ ᱫᱚ ᱜᱤᱱᱤ ᱯᱤᱜ ᱠᱟᱹᱱᱟᱹᱧ ᱥᱮ, ᱢᱟᱲᱟᱝ ᱤᱧ ᱴᱮᱥᱴ ᱟᱹᱧ, ᱛᱟᱨᱯᱚᱨ ᱟᱢ᱾ ᱦᱳᱭ, ᱪᱮᱫᱠᱟ ᱦᱩᱭ ᱟᱠᱟᱱᱟ ᱠᱟᱹᱴᱤᱡ ᱪᱩᱞᱩᱝ᱾ ᱤᱧᱟᱹᱜ ᱢᱟ ᱩᱞ ᱫᱟᱜ ᱠᱚ, ᱤᱧ ᱢᱟ ᱡᱚᱛᱚ ᱨᱮᱢᱟ ᱩᱞᱤ ᱫᱟᱜ ᱜᱮ ᱡᱚᱨᱚ ᱩᱛᱟᱹᱨᱤᱧ ᱧᱚᱜ ᱠᱟᱱᱟ ᱴᱮᱥᱴᱤ᱾ ᱥᱟᱶᱛᱮ ᱯᱮᱸᱭᱟᱡᱽ ᱦᱚᱸ ᱟᱹᱜᱩ ᱛᱟᱨᱟ ᱠᱮᱜᱼᱟᱭ᱾ ᱠᱟᱹᱴᱤᱡ ᱪᱩᱞᱩᱝ᱾ ᱡᱚᱢ ᱠᱟᱛᱮ ᱦᱤᱡᱩᱜ ᱠᱟᱱᱟᱞᱤᱧ ᱟᱯᱮ ᱥᱟᱶᱛᱮ ᱜᱚᱞᱯᱚ ᱞᱟᱹᱜᱤᱫ᱾ ᱟᱨ ᱢᱤᱫᱴᱟᱝ ᱡᱤᱱᱤᱥ ᱟᱯᱮ ᱴᱷᱮᱱ ᱵᱟᱝ ᱞᱟᱹᱭ ᱠᱟᱹᱧ, ᱱᱩᱭ ᱫᱟᱫᱟ, ᱟᱯᱮᱭᱤᱡ ᱫᱟᱫᱟ ᱫᱚᱠᱛᱟ ᱠᱚ ᱡᱚᱢ ᱜᱮᱭᱟ, ᱵᱟᱰᱟᱭ ᱜᱮᱭᱟ ᱯᱮ ᱥᱮ ᱵᱟᱝᱟ? ᱧᱮᱞ ᱯᱮ ᱪᱮᱠᱟ ᱫᱚᱠᱛᱟ ᱡᱚᱢᱮᱜᱼᱟ, ᱦᱮᱸ? ᱫᱚᱠᱛᱟ ᱪᱮᱠᱟ ᱡᱚᱢ ᱜᱮᱭᱟ ᱠᱚ ᱵᱟᱰᱟᱭᱟᱢ ᱥᱮ? ᱱᱚᱣᱟ ᱫᱚᱠᱛᱟ ᱫᱚ ᱱᱚᱝᱠᱟ ᱤᱫᱤ ᱠᱟᱛᱮ᱾ ᱤᱧ ᱫᱮᱠᱷᱟᱭ, ᱤᱧ ᱫᱮᱠᱷᱟᱭ, ᱤᱧᱟᱜ ᱧᱮᱞ ᱢᱮ ᱫᱚᱠᱛᱟ ᱡᱚᱢ᱾ ᱱᱚᱝᱠᱟ ᱠᱚ ᱡᱚᱢ ᱜᱮᱭᱟ ᱠᱚ ᱫᱚᱠᱛᱟ᱾ ᱪᱮᱫ ᱢᱮ᱾ ᱟᱪᱪᱷᱟ, ᱟᱪᱪᱷᱟ᱾ ᱛᱟᱦᱞᱮ ᱡᱟᱦᱟᱸ ᱧᱮᱞᱚᱜ ᱠᱟᱱᱟ, ᱟᱢ ᱢᱟ ᱢᱟᱲᱟᱝ ᱠᱷᱚᱱ, ᱤ ᱵᱟᱯ ᱨᱮ᱾ ᱟᱢ ᱢᱟ ᱯᱩᱨᱟᱹ ᱫᱚᱠᱛᱟ, ᱚᱱᱟ ᱠᱷᱟᱹᱛᱤᱨ ᱛᱮ ᱟᱢᱟᱜ ᱞᱩᱴᱤ ᱠᱚ ᱦᱮᱸᱫᱮ ᱜᱮᱭᱟ ᱵᱤᱞᱤ ᱜᱮ᱾ ᱦᱮᱸ? ᱤᱧ ᱢᱟ ᱵᱟᱰᱟᱭᱤᱧ ᱪᱮᱫ ᱦᱚᱸ ᱵᱟᱭ ᱡᱚᱢ ᱜᱮᱭᱟ᱾ ᱱᱚᱝᱠᱟ ᱡᱚᱢ ᱜᱮᱭᱟ ᱠᱚ᱾ ᱤᱧ ᱫᱚ ᱫᱮᱠᱷᱟ ᱠᱤᱝ, ᱫᱮᱠᱷᱟ ᱠᱤᱝ᱾ ᱟᱢᱟᱜ ᱫᱚ ᱪᱮᱫᱟᱜ ᱜᱷᱟᱥᱟᱜ ᱟᱢ? ᱤᱧᱟᱹᱜ ᱞᱩᱴᱤ ᱦᱮᱸᱫᱮ ᱛᱚ ᱟᱢᱟᱜ ᱪᱮᱫ ᱯᱨᱚᱵᱞᱮᱢᱚᱜ ᱠᱟᱱᱟ? ᱦᱚᱲ ᱵᱩᱡᱷᱟᱹᱣ ᱧᱟᱢᱟ ᱠᱚ, ᱤᱧ ᱪᱮᱫᱟᱜ ᱜᱷᱟᱥᱟᱜ ᱤᱧ? ᱟᱯᱮ ᱡᱷᱚᱛᱚ ᱦᱚᱲ ᱟᱞᱚᱯᱮ ᱯᱟᱹᱛᱭᱟᱹᱜᱼᱟ, ᱱᱚᱣᱟ ᱫᱚ ᱠᱷᱟᱹᱞᱤ ᱠᱷᱟᱹᱞᱤ ᱛᱟᱦᱮᱸ ᱞᱮᱱᱟ, ᱡᱟᱥᱴ ᱮᱠᱴᱤᱝ ᱛᱟᱦᱮᱸ ᱞᱮᱱᱟ᱾ ᱚᱠᱚᱭᱟᱜ ᱫᱚᱠᱛᱟ ᱡᱚᱢ ᱵᱮᱥ ᱦᱩᱭ ᱠᱟᱱᱟ, ᱟᱯᱮ ᱠᱚᱢᱮᱱᱴ ᱨᱮ ᱞᱟᱹᱭ ᱯᱮ, ᱱᱩᱭᱟᱜ ᱫᱚᱠᱛᱟ ᱡᱚᱢ ᱵᱮᱥ ᱦᱩᱭ ᱠᱟᱱᱟ ᱥᱮ ᱤᱧᱟᱹᱜ ᱫᱚᱠᱛᱟ ᱡᱚᱢ? ᱯᱩᱨᱟᱹ ᱫᱚᱠᱛᱟ ᱫᱚ ᱟᱹᱰᱤ ᱥᱤᱵᱤᱞᱟ ᱠᱟᱱᱟ ᱥᱮ᱾ ᱟᱨ ᱵᱟᱝᱟ, ᱱᱚᱣᱟ ᱫᱚ ᱫᱚᱠᱛᱟ ᱠᱚᱫᱚ ᱵᱟᱝ ᱠᱟᱱᱟ, ᱱᱚᱣᱟ ᱫᱚ ᱛᱟᱦᱮᱸ ᱞᱮᱱᱟ ᱢᱚᱣᱨᱤ, ᱯᱟᱱ ᱢᱚᱣᱨᱤ ᱟᱨ ᱡᱚᱣᱟᱱ, ᱱᱚᱣᱟ ᱟᱛᱟ ᱠᱟᱛᱮ ᱫᱚᱦᱚ ᱠᱟᱜ ᱟᱹᱧ᱾ ᱮᱠᱪᱩᱭᱮᱞᱤ ᱱᱚᱣᱟ ᱫᱚ ᱫᱟᱠᱟ ᱠᱚ ᱡᱚᱢ ᱯᱚᱨᱮ ᱱᱚᱣᱟ ᱫᱚ ᱠᱟᱹᱴᱤᱡ ᱡᱚᱢ ᱜᱮᱭᱟᱞᱤᱧ, ᱠᱟᱨᱚᱱ ᱛᱟᱦᱞᱮ ᱢᱚᱪᱟᱴᱟ ᱠᱟᱹᱴᱤᱡ ᱯᱷᱨᱮᱥ ᱵᱩᱡᱷᱟᱹᱜ ᱜᱮᱭᱟ᱾ ᱛᱚ ᱫᱚᱠᱛᱟ ᱯᱷᱚᱠᱛᱟ ᱪᱮᱫ ᱦᱚᱸ ᱵᱟᱝᱟ, ᱵᱟᱝᱠᱷᱟᱱ ᱯᱟᱛᱛᱟ ᱠᱷᱟᱹᱲ ᱢᱟᱛᱟᱞᱤᱭᱟ ᱵᱷᱟᱹᱵᱤᱭᱟᱯᱮ᱾ ᱟᱨ ᱥᱟᱹᱨᱤ ᱜᱮ ᱧᱩᱭ ᱜᱤᱧ᱾ ᱵᱟᱯᱞᱟ ᱯᱚᱨᱮ ᱵᱟᱝ ᱧᱩ ᱠᱟᱹᱧ ᱦᱮᱞᱟ, ᱟᱹᱰᱤ ᱡᱳᱨ ᱠᱚ ᱥᱮᱱ ᱜᱮ᱾ ᱫᱚᱠᱛᱟ ᱡᱚᱢ ᱛᱮ ᱮᱴᱞᱤᱥᱴ ᱱᱚᱝᱠᱟ ᱫᱚ ᱚᱠᱚᱭ ᱵᱟᱠᱚ ᱠᱚᱨᱟᱭ ᱜᱮᱭᱟ᱾ ᱟᱨᱮ ᱯᱟᱹᱣᱨᱟᱹ ᱧᱩ ᱯᱚᱨᱮ᱾ ᱯᱟᱹᱣᱨᱟᱹ ᱧᱩ ᱯᱚᱨᱮ ᱪᱮᱫ ᱞᱮᱠᱟ ᱮᱠᱴᱤᱝ ᱤᱧ ᱧᱮᱞᱤᱧ ᱯᱮ᱾ ᱵᱟᱰᱟᱭᱟᱢ ᱥᱮ ᱟᱹᱰᱤ ᱡᱳᱨ ᱠᱩᱥᱤᱭᱟᱢ ᱠᱟᱱᱟ ᱦᱮᱞᱟ᱾ ᱪᱚ ᱥᱟᱱᱟᱧ ᱠᱟᱱᱟ, ᱠᱤᱱᱛᱩ ᱯᱟᱵᱽᱞᱤᱠ ᱨᱮ ᱵᱟᱝ ᱥᱚ ᱫᱟᱜ ᱥᱮ᱾ ᱛᱮᱦᱮᱧ ᱩᱱᱟᱹᱜ ᱜᱮ ᱮᱠᱴᱤᱝ᱾ ᱯᱩᱨᱟᱹ ᱢᱚᱱᱮ ᱠᱟᱱᱟ ᱥᱚᱛᱚ ᱥᱚᱛᱚ ᱧᱩ ᱠᱟᱭ᱾ ᱵᱟᱝᱟ, ᱫᱟᱫᱟ ᱫᱚ ᱵᱮᱥ ᱜᱩᱱ ᱞᱟᱹᱭ ᱫᱟᱲᱮᱭᱟᱜ ᱟᱢ, ᱛᱟᱭ ᱛᱚ? ᱵᱮᱥ ᱜᱩᱱ ᱢᱮᱱᱟᱜ ᱛᱟᱭᱟ, ᱠᱳᱱᱳ ᱨᱚᱠᱚᱢ ᱱᱮᱥᱟ ᱵᱟᱹᱱᱩᱜ ᱛᱟᱭᱟ, ᱮᱠᱫᱚᱢ ᱜᱩᱰ ᱵᱚᱭ᱾ ᱡᱚᱢ ᱠᱚ ᱦᱩᱭᱱᱟ ᱠᱚᱢᱯᱞᱤᱴ, ᱱᱤᱛᱚᱜ ᱫᱚ ᱟᱹᱞᱤᱧ ᱠᱟᱹᱴᱤᱡ ᱨᱮᱥᱴ ᱮᱫᱟᱞᱤᱧ᱾ ᱤᱧ ᱫᱚ ᱵᱟᱝ ᱨᱮᱥᱴ ᱦᱟᱛᱟᱣᱟᱹᱧ, ᱠᱟᱨᱚᱱ ᱤᱧᱟᱹᱜ ᱢᱟ ᱨᱮᱥᱴ ᱨᱮᱱᱟᱜ ᱴᱟᱭᱤᱢ ᱜᱮ ᱵᱟᱹᱱᱩᱜᱼᱟ᱾ ᱱᱤᱛᱚᱜ ᱛᱤᱱᱟᱹᱜ ᱠᱟᱹᱢᱤ ᱢᱮᱱᱟᱜ ᱛᱤᱧᱟᱹ, ᱵᱟᱹᱴᱤ ᱠᱚ ᱜᱟᱥᱟᱣ ᱦᱩᱭᱩᱜᱼᱟ᱾ ᱟᱯᱮ ᱛᱤᱥᱚᱜ ᱧᱮᱞ ᱟᱠᱟᱫ ᱯᱮ ᱱᱩᱭ ᱥᱟᱯᱷᱟ ᱨᱮᱱᱟᱜ? ᱥᱟᱯᱷᱟ ᱨᱮᱱᱟᱜ ᱵᱷᱤᱰᱤᱭᱳ ᱢᱟᱲᱟᱝ ᱠᱷᱚᱱ ᱜᱮ ᱫᱮᱠᱷᱟᱣ ᱟᱠᱟᱫ ᱯᱮ᱾ ᱚᱠᱚᱭ ᱥᱟᱯᱷᱟᱭ ᱜᱮᱭᱟ ᱵᱟᱰᱟᱭ ᱜᱮᱭᱟ ᱯᱮ ᱛᱚ? ᱵᱟᱹᱴᱤ ᱱᱚ ᱜᱷᱟᱥᱟᱣ ᱜᱮ, ᱱᱚᱣᱟ ᱥᱟᱯᱷᱟᱭ ᱜᱮ᱾ ᱱᱩᱭ ᱫᱚ ᱱᱤᱛᱚᱜ ᱡᱟᱹᱯᱤᱫᱟᱭ, ᱠᱩᱢᱵᱷᱚᱠᱚᱨᱱᱚ ᱠᱟᱱᱟᱭ, ᱥᱟᱨᱟᱠᱷᱚᱱ ᱠᱷᱟᱹᱞᱤ ᱡᱟᱹᱯᱤᱫ ᱨᱮᱜᱮ ᱢᱮᱱᱟᱭᱟ᱾ ᱨᱳᱡᱽ ᱰᱮ ᱢᱟ ᱡᱟᱹᱯᱤᱫ ᱡᱟᱹᱯᱤᱫ ᱛᱮ ᱠᱟᱴᱟ ᱠᱮᱭᱟᱭ, ᱪᱚᱠᱞᱮᱴ ᱰᱮ ᱦᱚᱸ ᱡᱟᱹᱯᱤᱫᱟᱭ᱾ ᱪᱚᱠᱞᱮᱴ ᱮᱢ ᱠᱮᱫ ᱢᱮ ᱫᱚᱧ᱾ ᱢᱟᱱᱮ ᱨᱳᱡᱽ ᱰᱮ ᱨᱮ ᱨᱳᱡᱽ ᱮᱢ ᱠᱮᱫᱤᱧᱟ, ᱦᱩᱭᱱᱟ᱾ ᱪᱚᱠᱞᱮᱴ ᱰᱮ ᱨᱮ ᱪᱚᱠᱞᱮᱴ ᱮᱢ ᱠᱮᱫᱟ, ᱦᱩᱭᱱᱟ᱾ ᱛᱟ ᱫᱚ ᱪᱮᱫ ᱪᱤᱠᱟᱹᱭᱟ ᱜᱮᱭᱟ ᱠᱚ ᱞᱟᱹᱭ? ᱢᱟᱱᱮ ᱯᱨᱚᱯᱳᱡᱽ ᱰᱮ ᱨᱮ ᱯᱨᱚᱯᱳᱡᱽ ᱜᱮ ᱢᱟᱨᱟ ᱜᱮᱭᱟ ᱠᱚ ᱥᱮ? ᱥᱮ ᱪᱟᱯᱟᱫ ᱠᱟᱛᱮ "I love you" ᱚᱱᱠᱟ ᱢᱟ ᱵᱟᱠᱚ ᱞᱟᱹᱭ ᱜᱮᱭᱟ ᱠᱚ ᱥᱮ? ᱟᱨ ᱚᱱᱟ ᱫᱚ ᱚᱸᱰᱮ ᱪᱮᱫ ᱫᱚᱦᱚ ᱠᱟᱢ? ᱛᱟᱥᱮ ᱠᱟᱹᱡ᱾ ᱛᱟᱥᱮ ᱨᱮᱱᱟᱜ ᱡᱟᱭᱜᱟ ᱵᱟᱢ ᱧᱟᱢ ᱟᱠᱟᱢ? ᱦᱮᱸ? ᱞᱟᱛᱟᱨ ᱨᱮ᱾ ᱞᱟᱛᱟᱨ ᱨᱮ ᱪᱮᱫᱟᱜ? ᱤᱧ ᱢᱮᱛᱟ ᱠᱟᱜ ᱢᱮᱭᱟ ᱥᱮ, ᱵᱮᱰ ᱠᱚᱨᱮ ᱯᱩᱨᱟᱹ, ᱵᱮᱰ ᱨᱮ ᱚᱵᱚᱥᱛᱟ ᱪᱮᱫ? ᱜᱤᱛᱤᱡ ᱞᱮᱱᱟᱭ ᱥᱮ ᱡᱩᱫᱽᱫᱷᱚ ᱞᱮᱫᱟᱭ, ᱟᱡ ᱜᱮ ᱵᱟᱰᱟᱭᱟᱭ᱾ ᱡᱚᱱᱫᱨᱟ ᱡᱚᱛᱚ᱾ ᱤᱧᱟᱹᱜ ᱥᱟᱭᱤᱰ ᱨᱮ ᱪᱮᱫᱟᱜ ᱫᱩᱲᱩᱵ ᱮᱱᱟᱢ? ᱪᱮᱫᱟᱜ ᱫᱩᱲᱩᱵ ᱮᱱᱟᱢ? ᱦᱮᱸ? ᱟᱢ ᱢᱮᱛᱟ ᱞᱮᱢᱮ ᱱᱚᱣᱟ ᱪᱮᱭᱟᱨ ᱨᱮᱫᱚ ᱤᱧ ᱫᱩᱲᱩᱵ ᱜᱤᱧ᱾ ᱟᱢ ᱪᱮᱫᱟᱜ ᱵᱟᱢ ᱩᱴᱷᱟᱹᱣ ᱞᱮᱜᱼᱟ? ᱵᱟᱨᱭᱟ ᱪᱮᱭᱟᱨ ᱢᱮᱱᱟᱜᱼᱟ, ᱟᱢ ᱤᱧᱟᱹᱜ ᱥᱟᱹᱲᱤ ᱵᱟᱞᱟ ᱪᱮᱭᱟᱨ ᱜᱮ ᱫᱚᱨᱠᱟᱨ ᱛᱟᱢ᱾ ᱟᱢ ᱜᱮ ᱫᱩᱲᱩᱵ᱾ ᱯᱟᱸᱡᱟ ᱟᱹᱜᱩᱭ ᱢᱮ, ᱠᱟᱹᱴᱤᱡ ᱪᱩᱞᱩᱝ ᱛᱚ᱾ ᱞᱚᱜᱚᱱ ᱡᱚᱢ ᱢᱮ, ᱤᱧ ᱞᱚᱜᱚᱱ ᱞᱚᱜᱚᱱ ᱯᱮᱠᱤᱝ ᱞᱟᱹᱜᱤᱫ ᱟᱢᱟᱜ᱾ ᱴᱤᱯᱷᱤᱱ᱾ ᱧᱮᱞ ᱢᱮ, ᱴᱷᱤᱠ ᱴᱷᱟᱠ ᱠᱟᱛᱮ ᱡᱷᱚᱛᱚ ᱥᱟᱢᱵᱟᱣ ᱠᱟᱜ ᱢᱮ᱾ ᱱᱚᱣᱟ ᱢᱤᱫᱴᱟᱝ ᱤᱧᱟᱹᱜ ᱰᱤᱭᱩᱴᱤ᱾ ᱟᱡ ᱪᱟᱞᱟᱜᱼᱟᱭ ᱚᱯᱷᱤᱥ ᱟᱨ ᱡᱷᱚᱛᱚ ᱥᱟᱢᱵᱟᱭᱤᱧ᱾ ᱟᱨ ᱥᱮᱴᱮᱨ ᱠᱟᱛᱮ ᱠᱚᱞ ᱢᱮ, ᱦᱳᱭ᱾ ᱴᱟᱴᱟ᱾ ᱧᱮᱞ ᱠᱮᱜᱼᱟ ᱯᱮ, ᱥᱳᱱᱟᱢᱟ ᱪᱟᱞᱟᱣᱮᱱᱟ ᱚᱯᱷᱤᱥ, ᱛᱚ ᱤᱧ ᱟᱨ ᱮᱠᱞᱟ ᱱᱚᱣᱟ ᱵᱷᱤᱰᱤᱭᱳ ᱵᱟᱝ ᱠᱚᱱᱴᱤᱱᱤᱭᱩ ᱟᱹᱧ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜ ᱟᱹᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱥᱟᱶᱛᱮ ᱵᱮᱞ ᱟᱭᱠᱚᱱ ᱦᱚᱸ ᱯᱨᱮᱥ ᱛᱟᱨᱟᱭ ᱯᱮ, ᱠᱟᱨᱚᱱ ᱟᱹᱞᱤᱧ ᱡᱚᱠᱷᱚᱱ ᱱᱟᱣᱟ ᱱᱟᱣᱟ ᱵᱷᱤᱰᱤᱭᱳ ᱟᱲᱟᱜᱟᱞᱤᱧ, ᱛᱚ ᱟᱯᱮ ᱴᱷᱮᱱ ᱞᱚᱜᱚᱱ ᱜᱮ ᱱᱳᱴᱤᱯᱷᱤᱠᱮᱥᱚᱱ ᱥᱮᱴᱮᱨᱚᱜᱼᱟ᱾ ᱛᱚ ᱞᱚᱜᱚᱱ ᱜᱮ ᱟᱹᱞᱤᱧᱟᱜ ᱵᱷᱤᱰᱤᱭᱳ ᱧᱮᱞ ᱫᱟᱲᱮᱭᱟᱜᱼᱟ ᱯᱮ᱾ ᱟᱨ ᱡᱟᱹᱥᱛᱤ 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 ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱛᱚ ᱢᱟ ᱛᱚᱵᱮ ᱱᱚᱰᱮ ᱜᱮ ᱢᱩᱪᱟᱹᱫᱮᱜ ᱟᱹᱧ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾